ᱱᱚᱣᱟ ᱟᱹᱛᱩ ᱨᱮ ᱥᱟᱱᱛᱟᱲ ᱢᱮᱱᱟᱜ ᱠᱚᱣᱟ, ᱯᱟᱦᱟᱲᱤᱭᱟᱹ ᱠᱚ ᱢᱮᱱᱟᱜ ᱠᱚᱣᱟ, ᱡᱚᱛᱚ ᱜᱮᱠᱚ ᱯᱟᱲᱦᱟᱜ ᱠᱟᱱᱟ᱾ ᱯᱟᱦᱟᱲᱤᱭᱟᱹ ᱦᱚᱸ ᱚᱞ ᱪᱤᱠᱤ ᱛᱮᱠᱚ ᱯᱟᱲᱦᱟᱜ ᱠᱟᱱᱟ, ᱵᱟ ᱥᱟᱱᱛᱟᱲ ᱦᱚᱸᱠᱚ ᱯᱟᱲᱦᱟᱜ ᱠᱟᱱᱟ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱥᱚᱢᱟᱡᱽ ᱜᱚᱜᱚᱣᱟᱜ ᱠᱟᱛᱷᱟ᱾ ᱦᱮᱸ ᱜᱟᱛᱮ ᱠᱚ, ᱡᱟᱦᱟᱸᱭ ᱥᱚᱢᱟᱡᱽ ᱜᱚᱜᱚᱣᱟᱜ ᱠᱟᱛᱷᱟ ᱤᱧ 2 ᱫᱤᱱ ᱞᱟᱦᱟᱨᱮ ᱱᱚᱣᱟᱴᱟᱜ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ, ᱡᱟᱦᱟᱸ ᱫᱚ ᱧᱩᱛᱩᱢ ᱠᱟᱱ ᱛᱟᱭᱟ ᱢᱟᱞᱚᱛᱤ ᱢᱩᱨᱢᱩ᱾ ᱦᱮᱸ ᱜᱟᱛᱮ ᱠᱚ, ᱠᱟᱨᱚᱱ ᱪᱮᱫᱟᱜ ᱩᱱᱤ ᱫᱚ ᱥᱚᱢᱟᱡᱽ ᱜᱚᱜᱚᱧ ᱢᱮᱛᱟᱭ ᱠᱟᱱᱟ? ᱡᱮ ᱵᱚᱞᱮ ᱩᱱᱤ ᱫᱚ ᱮᱭ ᱠᱷᱟᱹᱛᱤᱨ ᱛᱮ ᱥᱚᱢᱟᱡᱽ ᱜᱚᱜᱚᱧ ᱢᱮᱛᱟᱭ ᱠᱟᱱᱟ, ᱡᱮ ᱟᱵᱚ ᱠᱚ ᱚᱠᱟ ᱠᱚ ᱵᱟᱝᱵᱚᱱ ᱪᱤᱱᱛᱟᱹ ᱛᱤᱭᱳᱜ ᱫᱟᱲᱮ ᱠᱟᱣᱫᱟ, ᱚᱠᱟ ᱠᱚ ᱵᱟᱝᱵᱚᱱ ᱦᱩᱫᱤᱥ ᱛᱤᱭᱳᱜ ᱫᱟᱲᱮ ᱠᱟᱣᱫᱟ, ᱩᱱᱤ ᱚᱞᱯᱚ ᱩᱢᱮᱨ ᱨᱮᱜᱮ, ᱛᱷᱚᱲᱟ ᱩᱢᱮᱨ ᱨᱮᱜᱮ ᱟᱵᱚ ᱠᱷᱚᱡ ᱵᱟᱹᱲᱛᱤ ᱜᱩᱱᱟᱹᱱ ᱠᱟᱛᱮ ᱟᱵᱚ ᱥᱚᱢᱟᱡᱽ ᱨᱮᱱᱟᱜ ᱮ ᱠᱟᱹᱢᱤ ᱠᱟᱱᱟ, ᱥᱚᱢᱟᱡᱽ ᱮ ᱥᱩᱥᱟᱹᱨᱮᱫ ᱠᱟᱱᱟ, ᱥᱚᱢᱟᱡᱽ ᱮ ᱪᱮᱫ ᱟᱵᱚᱱ ᱠᱟᱱᱟ, ᱥᱚᱢᱟᱡᱽ ᱨᱮ ᱪᱮᱫ ᱞᱮᱠᱟ ᱪᱟᱞᱟᱜ ᱦᱩᱭᱩᱜᱼᱟ ᱟᱨ ᱚᱞᱚᱜ ᱯᱟᱲᱦᱟᱜ ᱠᱟᱛᱮ ᱜᱤᱫᱽᱨᱟᱹ ᱪᱮᱫ ᱞᱮᱠᱟ ᱞᱟᱹᱴᱩ ᱦᱟᱨᱟ ᱡᱩᱣᱟᱹᱱ ᱠᱟᱛᱮ ᱠᱟᱹᱢᱤᱭᱟᱠᱚ, ᱪᱟᱹᱠᱨᱤᱭᱟᱠᱚ, ᱱᱚᱠᱨᱤᱭᱟᱠᱚ, ᱟᱵᱚ ᱥᱤᱠᱠᱷᱟᱭ ᱮᱢᱟᱵᱚᱱ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱵᱚ ᱥᱚᱢᱟᱡᱽ ᱨᱮᱱᱟᱜ ᱡᱚᱛᱚᱭ ᱞᱟᱹᱭ ᱪᱮᱫ ᱟᱵᱚᱱ ᱠᱟᱱᱟ᱾ ᱚᱱᱟ ᱠᱷᱟᱹᱛᱤᱨ ᱛᱮ ᱱᱩᱭ ᱫᱚ ᱱᱟᱦᱟᱜ ᱥᱚᱢᱟᱡᱽ ᱜᱚᱜᱚᱧ ᱢᱮᱛᱟᱣᱟᱭ ᱠᱟᱱᱟ ᱟᱨ ᱥᱚᱢᱟᱡᱽ ᱜᱚᱜᱚ ᱠᱟᱱ ᱜᱮᱭᱟᱭ᱾ ᱴᱷᱤᱠ ᱜᱮᱭᱟ, ᱛᱚ ᱱᱩᱭᱟᱜ ᱜᱮ ᱵᱤᱥᱛᱟᱨ ᱵᱷᱟᱵᱮ ᱠᱟᱛᱷᱟ ᱵᱚᱱ ᱜᱟᱞᱢᱟᱨᱟᱜ ᱟᱵᱚᱱ ᱡᱮ ᱵᱚᱞᱮ ᱪᱮᱫ ᱪᱮᱫ ᱠᱚ ᱮᱴᱠᱮᱴᱚᱬᱮ, ᱪᱮᱫ ᱪᱮᱫ ᱠᱚ ᱚᱥᱩᱵᱤᱫᱷᱟ ᱩᱱᱤ ᱟᱹᱭᱠᱟᱹᱣᱮᱫ ᱠᱟᱱᱟᱭ ᱥᱮ ᱵᱩᱡᱷᱟᱹᱣᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮ ᱟᱯᱮ ᱠᱞᱤᱭᱟᱨ ᱯᱮᱭᱟᱹᱧ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱠᱟᱨᱚᱱ ᱪᱮᱫᱟᱜ ᱥᱮ ᱵᱚᱭᱦᱟ, ᱱᱚᱝᱠᱟᱱᱟᱜ ᱵᱷᱤᱰᱤᱭᱳ ᱡᱟᱦᱟᱸ ᱠᱟᱱᱟ, ᱥᱟᱯᱳᱨᱴᱟᱜ ᱫᱚ ᱟᱹᱰᱤ ᱛᱮᱫ ᱡᱟᱹᱨᱩᱲᱤ ᱠᱟᱱᱟ᱾ ᱟᱨ ᱧᱮᱞ ᱢᱩᱪᱟᱹᱫ ᱛᱟᱵᱚᱱ ᱯᱮ, ᱠᱟᱨᱚᱱ ᱢᱩᱪᱟᱹᱫ ᱦᱟᱹᱨᱤᱡ ᱯᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚ ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱮᱱ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱢ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱢᱟ ᱯᱮ ᱧᱮᱞ ᱪᱩᱠᱟᱹᱣ ᱠᱮᱫᱟ, ᱯᱮ ᱵᱟᱲᱟᱭ ᱠᱮᱫᱟ, ᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱡᱟᱦᱟᱸ ᱫᱚ ᱯᱟᱹᱦᱤᱞ ᱠᱞᱤᱯ ᱨᱮ ᱥᱚᱢᱟᱡᱽ ᱜᱚᱜᱚ ᱵᱚᱱ ᱧᱮᱞ ᱠᱮᱫᱮᱭᱟ, ᱱᱟᱦᱟᱜ ᱩᱱᱤᱭᱟᱜ ᱠᱟᱛᱷᱟ ᱜᱮ ᱛᱮᱦᱮᱧ ᱵᱚᱱ ᱟᱸᱡᱚᱢᱟᱵᱚᱱ ᱥᱮ ᱵᱚᱱ ᱧᱮᱞᱟ ᱥᱮᱧ ᱞᱟᱹᱭ ᱟᱵᱚᱱᱟ᱾ ᱟᱨ ᱡᱟᱦᱟᱸ ᱵᱤᱯᱚᱫ ᱨᱮ ᱚᱥᱩᱵᱤᱫᱷᱟ ᱨᱮ ᱢᱮᱱᱟᱭᱟ, ᱪᱮᱫ ᱛᱟᱠᱞᱤᱯ ᱮ ᱟᱹᱭᱠᱟᱹᱣ ᱮᱫᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱟᱛᱤᱧ ᱢᱮᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱞᱤᱯ ᱠᱟᱱᱟ ᱯᱟᱹᱦᱤᱞ ᱵᱚᱱ ᱧᱮᱞ ᱯᱟᱦᱞᱟ, ᱛᱟᱨᱯᱚᱨ ᱵᱚᱱ ᱠᱟᱛᱷᱟᱜ ᱠᱟᱱᱟ᱾ ᱟᱢ ᱯᱳᱭᱞᱳ ᱡᱚᱠᱷᱚᱱᱮᱢ ᱥᱴᱟᱨᱴ ᱞᱮᱫᱟ, ᱚᱱᱮ ᱡᱟᱦᱟᱸ ᱜᱤᱫᱽᱨᱟᱹ ᱯᱟᱲᱦᱟᱣ ᱞᱟᱹᱜᱤᱫ ᱡᱟᱦᱟᱸ ᱡᱟᱦᱟᱸ ᱞᱟᱹᱠᱛᱤᱭᱟᱱ ᱡᱤᱱᱤᱥ ᱠᱚ ᱞᱟᱜᱟᱜᱼᱟ, ᱡᱮᱢᱚᱱ ᱵᱞᱮᱠ ᱵᱳᱨᱰ ᱠᱚ, ᱵᱳᱨᱰ ᱞᱟᱜᱟᱜᱼᱟ, ᱛᱚ ᱯᱮᱱᱥᱤᱞ ᱞᱟᱜᱟᱜᱼᱟ, ᱤᱱᱟᱹ ᱠᱚ ᱯᱳᱭᱞᱳ ᱨᱮ ᱛᱟᱦᱮᱸ ᱠᱟᱱᱟ? ᱵᱟᱝ ᱛᱟᱦᱮᱸ ᱠᱟᱱᱟ᱾ ᱟᱨ ᱱᱤᱛᱚᱜ ᱫᱚ ᱪᱮᱫ ᱤᱱᱟᱹ ᱠᱚ ᱢᱮᱱᱟᱜᱼᱟ? ᱦᱮᱸ, ᱱᱤᱛᱚᱜ ᱫᱚ ᱱᱚᱣᱟ ᱦᱩᱨᱤᱫᱟ ᱱᱚᱣᱟ ᱥᱳᱥᱟᱞ ᱢᱤᱰᱤᱭᱟ ᱨᱮ ᱟᱲᱟᱜ ᱟᱠᱟᱫᱟᱭ, ᱚᱱᱟ ᱛᱟᱭᱚᱢ ᱠᱷᱚᱱ ᱠᱤᱪᱷᱩ ᱦᱚᱲ ᱠᱚ ᱰᱳᱱᱮᱴ ᱵᱟᱲᱟ ᱟᱠᱟᱫᱟ, ᱚᱱᱟᱛᱮ ᱱᱤᱛᱚᱜ ᱫᱚ ᱢᱮᱱᱟᱜ ᱜᱮᱭᱟ᱾ ᱛᱚ ᱜᱟᱛᱮ ᱠᱚ, ᱠᱟᱛᱷᱟ ᱵᱚᱱ ᱟᱸᱡᱚᱢ ᱠᱮᱫ ᱜᱮᱭᱟ ᱟᱨ ᱵᱚᱱ ᱵᱟᱲᱟᱭ ᱠᱮᱫᱟ ᱡᱮ ᱵᱚᱞᱮ ᱡᱟᱵ ᱜᱮ ᱟᱵᱚᱨᱮᱱ ᱡᱟᱦᱟᱸᱭ ᱨᱤᱯᱳᱨᱴᱟᱨ ᱢᱚᱝᱜᱚᱞ ᱵᱟᱹᱵᱩ ᱱᱟᱦᱟᱜ ᱩᱱᱤ ᱥᱚᱢᱟᱡᱽ ᱜᱚᱜᱚᱭ ᱠᱩᱞᱤᱭᱮᱫᱮ ᱠᱟᱱᱟ, ᱢᱮᱛᱟᱭ ᱠᱟᱱᱟᱭ ᱡᱮ ᱵᱚᱞᱮ ᱦᱚᱸᱜᱼᱚᱭ ᱡᱮ ᱥᱚᱢᱟᱡᱽ ᱨᱮᱱᱟᱜ ᱱᱩᱱᱟᱹᱜ ᱜᱟᱱᱮᱢ ᱠᱟᱹᱢᱤᱭᱮᱫ ᱠᱟᱱᱟ ᱥᱮ ᱥᱚᱢᱟᱡᱽ ᱨᱮᱱ ᱜᱤᱫᱽᱨᱟᱹ ᱠᱚ ᱱᱤᱱᱟᱹᱜ ᱜᱟᱱ ᱥᱤᱠᱠᱷᱟᱢ ᱞᱟᱵᱷ ᱦᱚᱪᱚᱭᱮᱫ ᱠᱚᱣᱟ ᱵᱮᱜᱚᱨ ᱯᱚᱭᱥᱟ ᱛᱮ, ᱵᱮᱜᱚᱨ ᱵᱮᱛᱚᱱ ᱛᱮ, ᱮᱱᱠᱷᱟᱱ ᱟᱢ ᱱᱚᱣᱟ ᱦᱚᱛᱮ ᱛᱮ ᱡᱟᱦᱟᱱᱟᱜ ᱟᱢ ᱡᱟᱦᱟᱸᱭ ᱠᱚ ᱥᱟᱦᱟᱡᱽᱡᱚ ᱟᱠᱟᱫ ᱢᱮᱭᱟ? ᱛᱚ ᱩᱱᱤ ᱡᱟᱦᱟᱸᱭ ᱥᱚᱢᱟᱡᱽ ᱜᱚᱜᱚ, ᱩᱱᱤ ᱪᱮᱫ ᱮ ᱢᱮᱱ ᱠᱮᱫᱟ? ᱩᱱᱤ ᱱᱚᱣᱟ ᱜᱮ ᱢᱮᱱ ᱠᱮᱫᱟ ᱡᱮ ᱦᱟᱹᱨᱤ ᱧᱩᱛᱩᱢ ᱛᱮ ᱢᱤᱫᱴᱟᱝ ᱨᱤᱯᱳᱨᱴᱟᱨ ᱱᱟᱦᱟᱜ ᱚᱸᱰᱮ ᱪᱟᱞᱟᱣ ᱞᱮᱱᱟ, ᱱᱟᱦᱟᱜ ᱩᱱᱤ ᱡᱟᱵ ᱠᱷᱚᱡ ᱜᱮ ᱱᱚᱣᱟ ᱵᱷᱤᱰᱤᱭᱳ ᱟᱲᱟᱜ ᱠᱮᱫᱟ ᱟᱭᱟᱜ᱾ ᱚᱱᱟ ᱛᱟᱭᱚᱢ ᱫᱤᱥᱚᱢ ᱦᱚᱲ ᱠᱚ ᱧᱮᱞ ᱠᱮᱫᱟ ᱟᱨ ᱠᱚ ᱵᱟᱲᱟᱭ ᱠᱮᱫᱟ, ᱟᱨ ᱠᱤᱪᱷᱩ ᱠᱤᱪᱷᱩ ᱰᱚᱱᱮᱴ ᱧᱩᱛᱩᱢ ᱛᱮ ᱯᱚᱭᱥᱟ ᱠᱩᱲᱤ ᱦᱤᱡᱩᱜᱚᱜ ᱠᱟᱱ ᱜᱮᱭᱟ, ᱵᱟᱝᱢᱟ ᱱᱚᱝᱠᱟᱭ ᱞᱟᱹᱭ ᱦᱚᱪᱚ ᱠᱮᱫᱟ᱾ ᱴᱷᱤᱠ ᱜᱮᱭᱟ, ᱥᱟᱹᱨᱤᱜᱮ ᱟᱹᱰᱤ ᱛᱮᱫ ᱫᱩᱠ ᱟᱹᱭᱠᱟᱹᱜ ᱠᱟᱱᱟ᱾ ᱛᱮᱦᱮᱧ ᱟᱵᱚᱣᱟᱜ ᱥᱚᱢᱟᱡᱽ ᱵᱟᱠᱷᱨᱟ ᱛᱮ ᱱᱩᱭ ᱡᱟᱦᱟᱸ ᱥᱚᱢᱟᱡᱽ ᱜᱚᱜᱚᱭ ᱠᱟᱹᱢᱤ ᱠᱟᱱᱟ, ᱢᱟᱞᱚᱛᱤ ᱢᱩᱨᱢᱩ, ᱱᱟᱦᱟᱜ ᱱᱩᱭ ᱡᱟᱦᱟᱸ ᱞᱮᱠᱟ ᱚᱵᱚᱥᱛᱷᱟ ᱨᱮ ᱱᱤᱛᱚᱝ ᱢᱮᱱᱟᱭᱟ, ᱚᱵᱚᱥᱛᱷᱟ ᱦᱤᱥᱟᱹᱵ ᱧᱮᱞ ᱠᱟᱛᱮ ᱧᱮᱞᱚᱜᱚᱜ ᱠᱟᱱᱟ ᱠᱤᱪᱷᱩ ᱵᱟᱝ ᱠᱤᱪᱷᱩ ᱟᱵᱚ ᱦᱚᱸ ᱦᱮᱞᱯ ᱫᱚ ᱡᱟᱹᱨᱩᱲ ᱠᱟᱱ ᱜᱮᱭᱟ ᱵᱚᱭᱦᱟ᱾ ᱛᱚ ᱫᱤᱥᱚᱢ ᱦᱚᱲ ᱴᱷᱮᱱ ᱩᱱᱤ ᱪᱮᱫ ᱮ ᱠᱷᱚᱡᱚᱜ ᱠᱟᱱᱟ? ᱡᱮ ᱵᱚᱞᱮ ᱩᱱᱤ ᱡᱮ ᱵᱤᱱᱟᱹ ᱯᱚᱭᱥᱟ ᱛᱮ ᱟᱵᱚᱨᱮᱱ ᱜᱤᱫᱽᱨᱟᱹᱭ ᱥᱤᱠᱷᱱᱟᱹᱛ ᱮᱫ ᱠᱚᱣᱟ, ᱚᱱᱟ ᱢᱟ ᱱᱟᱯᱟᱭ ᱠᱟᱛᱷᱟ ᱠᱟᱱᱟ, ᱵᱮᱥ ᱠᱟᱛᱷᱟ ᱠᱟᱱᱟ, ᱢᱮᱱᱠᱷᱟᱱ ᱟᱵᱚᱣᱟᱜ ᱦᱚᱸ ᱠᱤᱪᱷᱩ ᱵᱟᱝ ᱠᱤᱪᱷᱩ ᱦᱟᱠ ᱵᱮᱱᱟᱜ ᱠᱟᱱᱟ ᱵᱷᱟᱹᱭ᱾ ᱠᱤᱪᱷᱩ ᱟᱵᱚ ᱥᱚᱢᱟᱡᱽ ᱨᱮᱱ ᱦᱚᱲ ᱦᱚᱸ ᱢᱮᱫ ᱞᱩᱛᱩᱨᱟᱭ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱟᱵᱚᱨᱮᱱ ᱜᱤᱫᱟᱹᱨ ᱯᱤᱫᱟᱹᱨ ᱥᱤᱠᱷᱱᱟᱹᱛ ᱮ ᱮᱢᱟ ᱠᱚ ᱠᱟᱱᱟ, ᱥᱤᱠᱠᱷᱟᱭ ᱞᱟᱵᱷ ᱦᱚᱪᱚᱭᱮᱫ ᱠᱚᱣᱟ, ᱚᱞᱪᱤᱠᱤ ᱯᱟᱲᱦᱟᱣᱮᱫ ᱠᱚᱣᱟ, ᱵᱟᱝᱞᱟᱭ ᱯᱟᱲᱦᱟᱣᱮᱫ ᱠᱚᱣᱟ, ᱦᱤᱱᱫᱤᱭ ᱯᱟᱲᱦᱟᱣᱮᱫ ᱠᱚᱣᱟ, ᱤᱝᱞᱤᱥᱮ ᱯᱟᱲᱦᱟᱣᱮᱫ ᱠᱚᱣᱟ, ᱥᱟᱱᱟᱢ ᱛᱮᱭᱟᱜ ᱮ ᱯᱟᱲᱦᱟᱣᱮᱫ ᱠᱚᱣᱟ᱾ ᱟᱨ ᱡᱟᱦᱟᱸ ᱞᱮᱠᱟ ᱵᱟᱲᱟᱭᱚᱜ ᱠᱟᱱᱟ, ᱠᱷᱟᱹᱞᱤ ᱥᱟᱱᱛᱟᱞ ᱜᱤᱫᱽᱨᱟᱹ ᱢᱚᱛᱚᱡ ᱫᱚ ᱱᱟᱦᱟᱜ ᱵᱟᱝ ᱠᱚ ᱯᱟᱲᱦᱟᱜ ᱠᱟᱱᱟ, ᱥᱟᱶ ᱥᱟᱶᱛᱮ ᱯᱟᱹᱦᱲᱤᱭᱟᱹ ᱜᱤᱫᱽᱨᱟᱹ ᱦᱚᱸ ᱢᱮᱱᱟᱜ ᱠᱚᱣᱟ, ᱯᱟᱹᱦᱲᱤᱭᱟᱹ ᱜᱤᱫᱽᱨᱟᱹ ᱠᱚᱦᱚᱸ ᱠᱚ ᱯᱟᱲᱦᱟᱜ ᱠᱟᱱᱟ᱾ ᱵᱩᱡᱷᱟᱹᱣ ᱫᱟᱯᱮ? ᱪᱮᱠᱟᱭᱟᱢ ᱵᱚᱭᱦᱟ, ᱱᱚᱝᱠᱟᱱ ᱨᱮᱸᱜᱮᱡ ᱱᱟᱪᱟᱨ ᱥᱚᱢᱟᱡᱽ ᱜᱚᱜᱚ ᱫᱚ ᱦᱮᱞᱯ ᱫᱚ ᱟᱹᱰᱤ ᱛᱮᱫ ᱜᱮ ᱡᱟᱹᱨᱩᱲ ᱜᱮᱭᱟ, ᱥᱚᱦᱚᱡᱳᱜᱤᱛᱟ ᱫᱚ ᱡᱟᱹᱨᱩᱲ ᱜᱮᱭᱟ᱾ ᱛᱚ ᱪᱚᱞᱚ ᱮᱱᱠᱷᱟᱱ ᱩᱱᱤ ᱪᱮᱫ ᱮ ᱠᱷᱚᱡᱚᱜ ᱠᱟᱱᱟ ᱫᱤᱥᱚᱢ ᱦᱚᱲ ᱴᱷᱮᱱ, ᱱᱚᱣᱟ ᱜᱮ ᱢᱤᱫ ᱵᱟᱨ ᱠᱟᱛᱷᱟ ᱟᱭᱟᱜ ᱢᱚᱪᱟ ᱠᱷᱚᱱ ᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱫᱤᱥᱚᱢ ᱦᱚᱲ ᱴᱷᱮᱱ ᱫᱚ ᱱᱚᱣᱟ ᱜᱮ ᱤᱧᱟᱹᱜ ᱟᱥ ᱫᱚ, ᱡᱟᱛᱮ ᱤᱧ ᱞᱮᱠᱟ ᱡᱚᱛᱚ ᱠᱚᱜᱮ ᱠᱟᱹᱢᱤ ᱛᱟᱵᱚᱱ ᱯᱮ ᱟᱨ ᱤᱧ ᱦᱚᱸ ᱠᱤᱪᱷᱩ ᱜᱚᱲᱚ ᱥᱚᱯᱚᱦᱚᱫ ᱤᱢᱟᱹᱧ ᱯᱮ, ᱡᱟᱛᱮ ᱱᱚᱣᱟ ᱥᱮᱪᱮᱫ ᱟᱠᱷᱲᱟ ᱡᱟᱛᱮᱧ ᱞᱟᱦᱟ ᱤᱫᱤ ᱫᱟᱲᱮᱜ ᱢᱟ᱾ ᱛᱚ ᱜᱟᱛᱮ ᱠᱚ, ᱠᱟᱛᱷᱟ ᱯᱮ ᱟᱸᱡᱚᱢ ᱠᱮᱫᱟ ᱡᱮ ᱥᱚᱢᱟᱡᱽ ᱜᱚᱜᱚ ᱪᱮᱫ ᱮ ᱢᱮᱢᱮᱱ ᱠᱟᱱᱟ᱾ ᱩᱱᱤ ᱢᱮᱱᱫᱟ ᱡᱮ ᱫᱤᱥᱚᱢ ᱦᱚᱲ ᱜᱚᱲᱚ ᱤᱢᱟᱹᱧ ᱯᱮ, ᱟᱨ ᱱᱚᱣᱟ ᱡᱟᱦᱟᱸ ᱠᱟᱹᱢᱤ ᱦᱚᱨᱟᱧ ᱮᱛᱚᱦᱚᱵ ᱟᱠᱟᱫᱼᱟ 2020 ᱥᱟᱞ ᱠᱷᱚᱱ, ᱱᱤᱛᱚᱝ 2025 ᱥᱟᱞ ᱪᱟᱞᱟᱜ ᱠᱟᱱᱟ, ᱭᱟᱱᱤ ᱠᱤ 5 ᱵᱚᱪᱷᱚᱨ ᱦᱩᱭᱱᱟ ᱵᱮᱜᱚᱨ ᱯᱚᱭᱥᱟ ᱛᱮᱧ ᱯᱟᱲᱦᱟᱣ ᱠᱮᱫ ᱠᱚᱣᱟ, ᱵᱮᱜᱚᱨ ᱯᱚᱭᱥᱟ ᱛᱮ ᱥᱤᱠᱷᱱᱟᱹᱛ ᱤᱧ ᱮᱢᱟᱜ ᱠᱚᱣᱟ᱾ ᱢᱮᱱᱠᱷᱟᱱ ᱟᱨᱦᱚᱸ ᱱᱚᱣᱟ ᱡᱤᱱᱤᱥ ᱞᱟᱦᱟ ᱤᱫᱤ ᱞᱟᱹᱜᱤᱫ ᱛᱮ, ᱰᱮᱵᱷᱞᱚᱯ ᱤᱫᱤ ᱞᱟᱹᱜᱤᱫ ᱛᱮ ᱛᱮᱦᱮᱧ ᱜᱚᱲᱚᱭ ᱠᱷᱚᱡᱚᱜ ᱠᱟᱱᱟ ᱟᱵᱚ ᱴᱷᱮᱱ᱾ ᱵᱩᱡᱷᱟᱹᱣ ᱫᱟᱯᱮ? ᱛᱚ ᱜᱚᱲᱚ ᱫᱚ ᱮᱢᱟᱭ ᱫᱚ ᱡᱟᱹᱨᱩᱲ ᱠᱟᱱ ᱜᱮᱭᱟ ᱵᱷᱟᱹᱭ, ᱠᱟᱨᱚᱱ ᱪᱮᱫᱟᱜ ᱥᱮ ᱟᱵᱚᱣᱟᱜ ᱥᱚᱢᱟᱡᱽ ᱵᱟᱠᱷᱨᱟ ᱛᱮᱭ ᱠᱟᱹᱢᱤ ᱠᱟᱱᱟ᱾ ᱛᱮᱦᱮᱧ ᱱᱩᱭ ᱵᱟᱵᱚᱱ ᱜᱚᱲᱚᱣᱟᱭᱟ ᱛᱚ ᱚᱠᱚᱭ ᱵᱚᱱ ᱜᱚᱲᱚ ᱟᱠᱚᱣᱟ, ᱦᱮᱸ ᱥᱮ ᱵᱟᱝ? ᱡᱟᱦᱟᱸᱭ ᱦᱚᱲ, ᱱᱚᱝᱠᱟᱱ ᱦᱚᱲ ᱧᱟᱢ ᱫᱚ ᱱᱚᱣᱟ ᱫᱷᱟᱹᱨᱛᱤ ᱨᱮ ᱟᱹᱰᱤ ᱢᱩᱥᱠᱤᱞᱟ ᱵᱚᱭᱦᱟ᱾ ᱠᱟᱨᱚᱱ ᱪᱮᱫᱟᱜ ᱥᱮ ᱱᱩᱭ ᱵᱮᱜᱚᱨ ᱯᱚᱭᱥᱟ ᱛᱮ ᱩᱱᱤ ᱯᱟᱲᱦᱟᱣᱮᱫ ᱠᱚᱣᱟ, ᱵᱩᱡᱷᱟᱹᱣ ᱫᱟᱯᱮ ᱡᱮ ᱵᱚᱞᱮ ᱟᱭᱟᱜ ᱡᱚᱢ ᱧᱩ ᱠᱟᱛᱮ, ᱟᱭᱟᱜ ᱴᱟᱭᱤᱢ ᱞᱚᱠᱥᱟᱱ ᱠᱟᱛᱮ ᱛᱮᱦᱮᱧ ᱫᱤᱥᱚᱢ ᱨᱮᱱ ᱜᱤᱫᱽᱨᱟᱹᱭ ᱚᱞᱚᱜ ᱯᱟᱲᱦᱟᱣ ᱦᱚᱪᱚᱭᱮᱫ ᱠᱚᱣᱟ ᱯᱷᱨᱤ ᱛᱮ, ᱵᱮᱜᱚᱨ ᱯᱚᱭᱥᱟ ᱛᱮ, ᱵᱮᱜᱚᱨ ᱵᱮᱛᱚᱱ ᱛᱮ, ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱜᱟᱛᱮ ᱠᱚ, ᱩᱱᱤ ᱥᱚᱢᱟᱡᱽ ᱜᱚᱜᱚᱣᱟᱜ ᱢᱚᱪᱟ ᱠᱷᱚᱡ ᱜᱮ ᱛᱤᱦᱤᱧ ᱟᱵᱚ ᱩᱱᱤᱭᱟᱜ ᱯᱷᱳᱱ ᱯᱮ ᱱᱟᱢᱵᱟᱨ, ᱡᱟᱦᱟᱸ ᱮᱠᱟᱣᱩᱱᱴ ᱱᱟᱢᱵᱟᱨ ᱠᱟᱱᱟ, ᱚᱱᱟ ᱯᱟᱹᱦᱤᱞ ᱵᱚᱱ ᱟᱸᱡᱚᱢ ᱯᱟᱦᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱪᱮᱫ? ᱦᱮᱸ, ᱯᱷᱳᱱ ᱯᱮ ᱱᱟᱢᱵᱟᱨ ᱫᱚ ᱦᱩᱭᱩᱜ ᱠᱟᱱᱟ 9382396722᱾ ᱱᱚᱣᱟ ᱨᱮ ᱯᱷᱳᱱ ᱯᱮ ᱱᱟᱢᱵᱟᱨ ᱢᱮᱱᱟᱜᱼᱟ? ᱦᱮᱸ, ᱱᱚᱣᱟ ᱨᱮ ᱯᱷᱳᱱ ᱯᱮ ᱱᱟᱢᱵᱟᱨ᱾ ᱚᱠᱚᱭᱟᱜ ᱧᱩᱛᱩᱢ ᱛᱮ ᱢᱮᱱᱟᱜᱼᱟ ᱱᱚᱣᱟ ᱫᱚ? ᱟᱹᱵᱤᱱᱤᱡ ᱡᱟᱶᱟᱭ? ᱦᱮᱸ᱾ ᱩᱱᱤᱭᱟᱜ ᱧᱩᱛᱩᱢ ᱫᱚ ᱪᱮᱫ ᱢᱮᱱᱟᱜᱼᱟ? ᱩᱱᱤᱭᱟᱜ ᱫᱚ ᱵᱟᱝᱠᱟ ᱢᱩᱨᱢᱩ᱾ ᱛᱚ ᱜᱟᱛᱮ ᱠᱚ, ᱥᱚᱢᱟᱡᱽ ᱜᱚᱜᱚ ᱢᱟᱞᱚᱛᱤ ᱢᱩᱨᱢᱩᱣᱟᱜ ᱟᱭᱟᱜ ᱱᱤᱡᱮᱨ ᱢᱚᱪᱟ ᱠᱷᱚᱡ ᱜᱮ ᱮᱠᱟᱣᱩᱱᱴ ᱱᱟᱢᱵᱟᱨ ᱡᱟᱦᱟᱸ ᱠᱟᱱᱟ, ᱢᱳᱵᱟᱭᱤᱞ ᱱᱟᱢᱵᱟᱨ ᱡᱟᱦᱟᱸ ᱠᱟᱱᱟ, ᱯᱷᱳᱱ ᱯᱮ ᱱᱟᱢᱵᱟᱨ, ᱟᱯᱮ ᱯᱮ ᱟᱸᱡᱚᱢ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱛᱚᱵᱮ ᱤᱧ ᱱᱚᱣᱟ ᱜᱤᱧ ᱨᱤᱠᱩᱭᱮᱥᱴ ᱫᱟ ᱜᱟᱛᱮ ᱠᱚ, ᱡᱮ ᱵᱚᱞᱮ ᱡᱟᱦᱟᱸᱭ ᱜᱮ ᱡᱟᱦᱟᱸ ᱛᱤᱱᱟᱹᱜ ᱜᱮ ᱚᱱᱟ ᱡᱟᱦᱟᱸ ᱯᱷᱳᱱ ᱯᱮ ᱱᱟᱢᱵᱟᱨ ᱮ ᱞᱟᱹᱭ ᱠᱮᱫ ᱛᱟᱵᱚᱱᱟ, ᱚᱱᱟ ᱱᱟᱢᱵᱟᱨ ᱨᱮ ᱯᱷᱳᱱ ᱯᱮ ᱛᱮ ᱯᱚᱭᱥᱟ ᱯᱮ ᱠᱩᱞ ᱫᱟᱲᱮᱭᱟᱜᱼᱟ, ᱡᱟᱦᱟᱸ ᱛᱤᱱᱟᱹᱜ ᱜᱮ ᱱᱤᱡᱮᱨᱟᱜ ᱠᱩᱥᱤ ᱛᱮ᱾ ᱚᱱᱟ ᱫᱚ ᱡᱚᱛᱚ ᱦᱚᱲ ᱜᱮ ᱦᱮᱞᱯ ᱡᱟᱹᱨᱩᱲ ᱠᱟᱱᱟ ᱵᱚᱭᱦᱟ, ᱠᱟᱨᱚᱱ ᱩᱱᱤ ᱥᱚᱢᱟᱡᱽ ᱵᱟᱠᱷᱨᱟ ᱛᱮᱭ ᱠᱟᱹᱢᱤ ᱠᱟᱱᱟ, ᱥᱚᱢᱟᱡᱽ ᱞᱟᱹᱜᱤᱫ ᱛᱮᱭ ᱠᱟᱹᱢᱤ ᱠᱟᱱᱟ᱾ ᱛᱮᱦᱮᱧ ᱱᱚᱝᱠᱟᱱ ᱦᱚᱲ ᱵᱟᱝᱵᱚᱱ ᱜᱚᱲᱚ ᱟᱠᱚᱣᱟ, ᱛᱚ ᱚᱠᱚᱭ ᱜᱚᱲᱚ ᱟᱠᱚᱣᱟ, ᱦᱮᱸ ᱥᱮ ᱵᱟᱝ? ᱛᱚᱵᱮ ᱡᱟᱦᱟᱸ ᱵᱟᱝᱠᱟ ᱢᱩᱨᱢᱩ ᱧᱩᱛᱩᱢᱮ ᱞᱟᱹᱭ ᱠᱮᱫᱟ ᱵᱚᱭᱦᱟ ᱠᱚ, ᱱᱟᱦᱟᱜ ᱚᱱᱟ ᱫᱚ ᱟᱡᱨᱮᱱ ᱡᱟᱶᱟᱭ ᱠᱚᱲᱟᱣᱟᱜ ᱧᱩᱛᱩᱢ ᱠᱟᱱᱟ᱾ ᱛᱚ ᱡᱟᱭᱦᱳᱠ, account number, phone ᱯᱮ ᱱᱟᱢᱵᱟᱨ ᱥᱟᱱᱟᱢ ᱤᱧᱟᱹᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ ᱞᱟᱛᱟᱨ ᱨᱮ᱾ ᱚᱱᱟ ᱱᱟᱢᱵᱟᱨ ᱧᱮᱞ ᱠᱟᱛᱮ, ᱯᱷᱳᱱ ᱯᱮ ᱱᱟᱢᱵᱟᱨ ᱧᱮᱞ ᱠᱟᱛᱮ ᱱᱟᱦᱟᱜ ᱚᱱᱟ ᱯᱷᱳᱱ ᱯᱮ ᱨᱮ ᱱᱟᱦᱟᱜ ᱴᱨᱟᱱᱥᱯᱷᱟᱨ ᱜᱚᱫ ᱠᱟᱜ ᱯᱮ, ᱡᱟᱦᱟᱸ ᱛᱤᱱᱟᱹᱜ ᱜᱮ ᱟᱯᱮᱭᱟᱜ ᱠᱩᱥᱤ ᱛᱮ, ᱟᱯᱮᱭᱟᱜ ᱢᱚᱱ ᱛᱮ ᱡᱟᱦᱟᱸ ᱛᱤᱱᱟᱹᱜ ᱜᱮᱯᱮ ᱫᱟᱲᱮᱭᱟᱜ ᱥᱟᱦᱟᱡᱽᱡᱚ ᱰᱚᱱᱮᱴ ᱞᱮᱠᱟᱛᱮ, ᱛᱟᱦᱚᱞᱮ ᱠᱷᱟᱡ ᱩᱱᱤ ᱦᱚᱸ ᱠᱩᱥᱤ ᱵᱩᱡᱷᱟᱹᱣᱟ ᱥᱮ ᱦᱮᱞᱯ ᱯᱮ ᱧᱟᱢᱟ᱾ ᱟᱨᱦᱚᱸ ᱛᱮᱜᱮ ᱡᱟᱦᱟᱸ ᱛᱤᱱᱟᱹᱜ ᱩᱱᱤ ᱠᱳᱥᱤᱥ ᱨᱮ ᱢᱮᱱᱟᱭᱟ, ᱚᱱᱟ ᱰᱚᱵᱚᱞ ᱫᱟᱲᱮᱭᱟᱜᱼᱟᱭ, ᱛᱤᱱᱟᱹᱜ ᱮ ᱦᱩᱫᱤᱥ ᱠᱟᱱᱟ ᱚᱱᱟ ᱠᱷᱚᱡ ᱟᱨᱦᱚᱸ ᱰᱚᱵᱚᱞ ᱵᱷᱟᱵᱮ ᱜᱤᱫᱽᱨᱟᱹᱭ ᱯᱟᱲᱦᱟᱣ ᱫᱟᱲᱮᱭᱟᱠᱚᱣᱟ ᱥᱮ ᱟᱡ ᱦᱮᱞᱯ ᱮ ᱧᱟᱢᱟ, ᱟᱡ ᱫᱟᱲᱮᱭ ᱧᱟᱢᱟ, ᱛᱟᱦᱚᱞᱮ ᱠᱷᱟᱡ ᱟᱵᱚᱨᱮᱱ ᱟᱨᱦᱚᱸ ᱜᱤᱫᱽᱨᱟᱹ ᱥᱤᱠᱷᱱᱟᱹᱛ ᱠᱚ ᱧᱟᱢ ᱫᱟᱲᱮᱭᱟᱜᱼᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱸ ᱚᱯᱤᱱᱤᱭᱚᱱ ᱛᱟᱦᱮᱱᱟ, ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾